ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱱᱤᱛᱚᱜᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱪᱩᱲᱟᱢᱚᱱᱤ ᱢᱩᱨᱢᱩ ᱟᱨ ᱞᱚᱠᱠᱷᱤᱢᱚᱱᱤ ᱢᱩᱨᱢᱩ᱾ ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱞᱚᱠᱠᱷᱤᱢᱩᱱᱤ ᱢᱩᱨᱢᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱫᱚᱨᱵᱟᱨ ᱢᱮᱱᱮᱠ ᱥᱚᱝᱥᱚᱫ ᱨᱮ ᱱᱤᱨᱟᱯᱚᱛᱛᱟ ᱵᱷᱟᱝᱜᱩᱲ ᱥᱮ ᱞᱚᱝᱜᱷᱚᱱ ᱨᱮᱱᱟᱜ ᱤᱥᱩ ᱛᱮ ᱵᱤᱨᱳᱫᱷᱤ ᱠᱚᱣᱟᱜ ᱜᱩᱞᱢᱟᱞ ᱡᱮᱨ ᱛᱮ ᱵᱟᱱᱟᱨ ᱠᱟᱸᱫᱟ ᱨᱮᱭᱟᱜ ᱫᱩᱯᱲᱩᱵ ᱜᱮ ᱛᱮᱦᱮᱧ ᱯᱳᱭᱞᱳ ᱛᱮᱫᱚ ᱛᱤᱠᱤᱱ ᱫᱷᱟᱹᱵᱤᱡ ᱛᱮ, ᱛᱟᱭᱚᱢ ᱛᱮᱫᱚ ᱫᱤᱱᱟᱹᱢ ᱞᱮᱠᱟᱜᱮ ᱢᱩᱞᱛᱩᱵᱤ ᱮᱱᱟ᱾ ᱞᱳᱠᱥᱚᱵᱷᱟ ᱨᱮᱭᱟᱜ ᱚᱫᱷᱤᱵᱮᱥᱚᱱ ᱮᱦᱚᱵ ᱛᱟᱭᱚᱢ ᱠᱷᱚᱱ ᱜᱮ ᱠᱚᱝᱜᱨᱮᱥ, ᱛᱨᱤᱱᱚᱢᱩᱞ ᱠᱚᱝᱜᱨᱮᱥ, ᱰᱤᱮᱢᱠᱮ, ᱡᱮᱰᱤᱭᱩ ᱥᱟᱶᱛᱮ ᱮᱴᱟᱜ ᱫᱚᱞ ᱠᱚ ᱱᱤᱨᱟᱯᱚᱛᱛᱟ ᱦᱟᱹᱱᱤ ᱛᱮ ᱥᱚᱨᱠᱟᱨᱟᱜ ᱜᱟᱹᱯᱞᱟᱹᱛᱤ ᱨᱮᱱᱟᱜ ᱞᱟᱹᱞᱤᱥ ᱛᱮ ᱚᱭᱮᱨ ᱨᱮ ᱟᱬᱜᱚ ᱠᱟᱛᱮ ᱥᱞᱳᱜᱟᱱ ᱠᱚ ᱮᱢ ᱠᱮᱫᱟ᱾ 14 ᱡᱚᱱ ᱵᱤᱨᱳᱫᱷᱤ ᱥᱟᱝᱥᱚᱫ ᱠᱚᱣᱟᱜ ᱥᱟᱥᱯᱮᱱᱥᱚᱱ ᱵᱤᱨᱩᱫᱷ ᱨᱮᱦᱚᱸ ᱠᱚ ᱨᱚᱲ ᱠᱮᱫᱟ᱾ ᱦᱤᱱᱟᱹ ᱱᱤᱭᱟᱹ ᱜᱩᱞᱢᱟᱞ ᱢᱩᱫᱽ ᱨᱮᱜᱮ ᱯᱨᱤᱥᱟᱭᱰᱤᱝ ᱚᱯᱷᱤᱥᱟᱨ ᱥᱚᱵᱷᱟᱭ ᱢᱩᱞᱛᱩᱵᱤ ᱠᱮᱫᱟ᱾ ᱨᱟᱡᱽᱡᱚ ᱥᱚᱵᱷᱟ ᱨᱮᱦᱚᱸ ᱚᱱᱟ ᱤᱥᱩ ᱛᱮᱜᱮ ᱫᱩᱯᱲᱩᱵ ᱢᱩᱞᱛᱩᱵᱤ ᱮᱱᱟ᱾ ᱥᱚᱝᱥᱚᱫ ᱵᱤᱥᱚᱭᱚᱠ ᱢᱚᱱᱛᱨᱤ ᱯᱨᱚᱦᱞᱟᱫ ᱡᱳᱥᱤ ᱛᱮᱦᱮᱧᱟᱜ ᱞᱳᱠᱥᱚᱵᱷᱟ ᱨᱮ ᱱᱤᱨᱟᱯᱚᱛᱛᱟ ᱵᱤᱥᱚᱭ ᱱᱤᱭᱮ ᱵᱤᱨᱳᱫᱷᱤ ᱠᱚᱣᱟᱜ ᱵᱤᱠᱠᱷᱳᱵᱷ ᱨᱮᱱᱟᱜ ᱮ ᱥᱚᱢᱟᱞᱳᱪᱚᱱᱟ ᱟᱠᱟᱫᱟ᱾ ᱠᱷᱚᱵᱚᱨᱤᱭᱟᱹ ᱴᱷᱮᱱᱮ ᱢᱮᱱ ᱟᱠᱟᱫᱟ, ᱟᱹᱰᱤ ᱥᱯᱚᱨᱥᱚᱠᱟᱛᱚᱨ ᱱᱚᱣᱟ ᱵᱤᱥᱚᱭ ᱱᱤᱭᱮ ᱵᱤᱨᱳᱫᱷᱤ ᱠᱚ ᱟᱨᱦᱚᱸ ᱫᱟᱭᱤᱠ ᱵᱷᱟᱵᱽᱛᱮ ᱵᱮᱣᱦᱟᱨ ᱩᱪᱤᱛ ᱠᱟᱱ ᱛᱟᱠᱚᱣᱟ᱾ ᱱᱤᱨᱟᱯᱚᱛᱛᱟ ᱵᱷᱟᱝᱜᱩᱲ ᱤᱥᱩ ᱛᱮ ᱢᱤᱫ ᱞᱟᱯᱷᱟᱝ ᱯᱚᱨᱡᱟᱭ ᱨᱮᱱᱟᱜ ᱛᱚᱫᱚᱱᱛᱚ ᱪᱟᱞᱟᱜ ᱠᱟᱱᱟ, ᱟᱫᱟᱞᱚᱛ ᱨᱮ ᱵᱤᱪᱟᱨᱟᱫᱷᱤᱱ ᱠᱟᱱᱟ ᱥᱮ ᱵᱤᱪᱟᱨᱟᱫᱷᱤᱱ᱾ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱢᱮᱱ ᱟᱠᱟᱫᱟᱭ, ᱥᱚᱝᱥᱚᱫ ᱨᱮᱭᱟᱜ ᱱᱤᱨᱟᱯᱚᱛᱛᱟ ᱵᱷᱟᱝᱜᱩᱲ ᱥᱮ ᱞᱚᱝᱜᱷᱚᱱ ᱥᱩᱨᱚᱠᱠᱷᱟ ᱵᱮᱵᱚᱥᱛᱷᱟ ᱨᱮ ᱟᱹᱰᱤ ᱢᱟᱨᱟᱝ ᱦᱤᱲᱤᱡ ᱠᱟᱱᱟ᱾ ᱦᱟᱯᱮᱱ ᱫᱤᱱ ᱨᱮ ᱱᱤᱨᱟᱯᱚᱛᱛᱟ ᱵᱮᱵᱚᱥᱛᱷᱟ ᱟᱨᱦᱚᱸ ᱠᱮᱱᱮᱴᱮᱡ ᱨᱮ ᱠᱚᱲᱟ ᱵᱮᱵᱚᱥᱛᱷᱟ ᱦᱟᱛᱟᱣ ᱨᱮᱱᱟᱜ ᱟᱥᱣᱟᱥ ᱮ ᱮᱢ ᱟᱠᱟᱫᱟ᱾ ᱨᱟᱡᱚᱥᱛᱷᱟᱱ ᱨᱮ ᱵᱤᱡᱮᱯᱤ ᱯᱚᱨᱤᱥᱚᱫᱤᱭᱚ ᱫᱚᱞ ᱨᱮᱱ ᱞᱤᱰᱟᱨ ᱵᱷᱚᱡᱚᱱᱞᱟᱞ ᱥᱚᱨᱢᱟ ᱛᱮᱦᱮᱧ ᱢᱩᱠᱷᱭᱚᱢᱚᱱᱛᱨᱤ ᱞᱮᱠᱟᱛᱮ ᱠᱤᱨᱤᱭᱟᱹᱭ ᱟᱛᱟᱝ ᱠᱮᱫᱟ᱾ ᱯᱚᱱᱚᱛ ᱜᱚᱢᱠᱮ ᱠᱚᱞᱨᱟᱡᱽ ᱢᱤᱥᱨᱚ ᱩᱱᱤ ᱠᱤᱨᱤᱭᱟᱹᱭ ᱟᱛᱟᱝ ᱦᱚᱪᱚ ᱠᱮᱫᱮᱭᱟ᱾ ᱛᱮᱦᱮᱧ ᱜᱮ ᱠᱤᱨᱤᱭᱟᱹ ᱠᱤᱱ ᱟᱛᱟᱝ ᱠᱮᱫᱟ ᱵᱟᱨ ᱡᱚᱱᱟ ᱥᱚᱦᱚᱫ ᱢᱩᱠᱷᱭᱚᱢᱚᱱᱛᱨᱤ ᱫᱤᱭᱟ ᱠᱩᱢᱟᱨᱤ ᱟᱨ ᱯᱨᱮᱢᱪᱟᱸᱫᱽ ᱵᱳᱭᱨᱚᱣᱟ᱾ ᱡᱚᱭᱯᱩᱨ ᱨᱮ ᱮᱞᱵᱟᱨᱴ ᱦᱚᱞ ᱨᱮ ᱱᱚᱣᱟ ᱟᱠᱷᱲᱟ ᱫᱚ ᱥᱟᱯᱲᱟᱣ ᱞᱮᱱ ᱛᱟᱦᱮᱸᱜᱼᱟ᱾ ᱥᱮᱴᱮᱨᱮ ᱛᱟᱦᱮᱸ ᱠᱟᱱᱟ ᱢᱟᱨᱟᱝ ᱢᱚᱱᱛᱨᱤ ᱟᱨ ᱱᱮᱣᱛᱟ ᱨᱮᱠᱚ ᱛᱟᱦᱮᱸ ᱠᱟᱱᱟ ᱡᱩᱫᱟᱹ ᱡᱩᱫᱟᱹ ᱠᱮᱱᱫᱨᱤᱭᱚ ᱢᱚᱱᱛᱨᱤ ᱥᱟᱶᱛᱮ ᱵᱤᱡᱮᱯᱤ ᱦᱚᱛᱮᱛᱮ ᱪᱟᱪᱟᱞᱟᱣ ᱯᱚᱱᱚᱛ ᱨᱮᱱ ᱢᱩᱠᱷᱭᱟᱹ ᱢᱚᱱᱛᱨᱤ ᱠᱚ᱾ ᱵᱷᱟᱨᱚᱛ ᱨᱮᱱ ᱯᱩᱭᱞᱩ ᱥᱚᱨᱟᱥᱴᱨᱚ ᱢᱚᱱᱛᱨᱤ ᱥᱚᱨᱫᱟᱨ ᱵᱚᱞᱞᱚᱵᱷ ᱵᱷᱟᱭ ᱯᱮᱴᱮᱞᱟᱜ ᱜᱩᱨᱚᱜ ᱢᱟᱦᱟ ᱫᱤᱥᱟᱹᱛᱮ ᱫᱤᱥᱚᱢ ᱡᱟᱠᱟᱛ ᱨᱮ ᱛᱮᱦᱮᱧ ᱩᱱᱤ ᱢᱟᱱᱚᱛ ᱠᱚ ᱥᱚᱫᱚᱨᱟᱭ ᱠᱟᱱᱟ᱾ ᱢᱟᱱᱚᱛ ᱥᱚᱫᱚᱨ ᱠᱟᱛᱮ ᱢᱟᱨᱟᱝ ᱢᱚᱱᱛᱨᱤ ᱢᱮᱱ ᱟᱠᱟᱫᱟᱭ, ᱩᱱᱤᱭᱟᱜ ᱚᱱᱩᱠᱚᱨᱚᱱᱤᱭᱚ ᱠᱚᱨᱢᱚ ᱡᱤᱵᱚᱱ ᱥᱟᱱᱟᱢ ᱠᱚ ᱫᱟᱲᱮ ᱟᱨ ᱡᱩᱢᱤᱫ ᱥᱮ ᱳᱭᱠᱚᱵᱚᱫᱽᱫᱷᱚ ᱫᱤᱥᱚᱢ ᱛᱮᱭᱟᱨ ᱯᱟᱱᱛᱷᱟᱭ ᱪᱟᱪᱟᱞᱟᱣᱟ᱾ ᱠᱮᱱᱫᱨᱤᱭᱚ ᱟᱵᱟᱥᱚᱱ ᱟᱨ ᱱᱚᱜᱚᱨᱚᱱᱱᱚᱭᱚᱱ ᱯᱨᱚᱛᱤᱢᱚᱱᱛᱨᱤ ᱠᱳᱥᱚᱞ ᱠᱤᱥᱳᱨ ᱢᱮᱱ ᱟᱠᱟᱫᱟᱭ, 2047 ᱥᱟᱞᱮ ᱢᱩᱫᱽᱨᱮ ᱩᱱᱱᱚᱛᱚ ᱵᱷᱟᱨᱚᱛ ᱨᱮᱱᱟᱜ ᱡᱚᱥᱩᱸᱰᱟᱹ ᱢᱤᱫᱢᱟᱛᱨᱚ ᱩᱱᱱᱚᱛᱚ ᱟᱨ ᱥᱚᱱᱤᱨᱵᱷᱚᱨ ᱯᱚᱨᱤᱵᱟᱨ ᱛᱟᱞᱟ ᱛᱮᱜᱮ ᱦᱟᱢᱮᱴ ᱥᱮ ᱚᱨᱡᱚᱱ ᱜᱟᱱᱚᱜᱼᱟ᱾ ᱛᱮᱦᱮᱧ ᱜᱟᱱᱫᱷᱤᱱᱚᱜᱚᱨ ᱨᱮᱭᱟᱜ ᱢᱚᱦᱟᱛᱢᱟ ᱢᱚᱱᱫᱤᱨ ᱨᱮ ᱟᱜᱟᱢᱤᱨ ᱵᱟᱥᱡᱳᱜᱽᱜᱚ ᱥᱚᱦᱚᱨ ᱤᱫᱤ ᱠᱟᱛᱮ ᱥᱟᱯᱲᱟᱣ ᱵᱤᱥᱥᱚ ᱥᱚᱱᱢᱮᱞᱚᱱ ᱨᱮᱭᱟᱜ ᱩᱱᱩᱰᱷᱟᱹᱣ ᱟᱠᱷᱲᱟ ᱨᱮ ᱩᱱᱤ ᱟᱡᱟᱜ ᱵᱷᱟᱥᱚᱱ ᱨᱮ ᱱᱚᱣᱟᱭ ᱥᱚᱫᱚᱨ ᱟᱠᱟᱫᱟ᱾ ᱵᱚᱨᱫᱷᱚᱢᱟᱱ ᱥᱴᱮᱥᱚᱱ ᱨᱮ ᱫᱟᱜ ᱨᱮᱱᱟᱜ ᱴᱮᱝᱠ ᱨᱟᱹᱯᱩᱫ ᱧᱩᱨᱦᱟᱹ ᱜᱷᱚᱴᱚᱱ ᱨᱮ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱠᱚ ᱢᱤᱫ ᱠᱟᱞᱤᱱ 5 ᱞᱟᱠᱷ ᱠᱟᱛᱮ ᱴᱟᱠᱟ ᱥᱚᱯᱚᱦᱚᱫ ᱮᱢᱚᱜ ᱠᱟᱛᱷᱟᱭ ᱪᱷᱟᱹᱴᱭᱟᱹᱨ ᱠᱮᱫᱟ ᱨᱮᱞ ᱢᱚᱱᱛᱨᱤ ᱚᱥᱥᱤᱱᱤ ᱵᱳᱭᱥᱱᱚᱵᱽ᱾ ᱨᱮᱞ ᱥᱚᱫᱚᱨ ᱟᱠᱟᱫᱟᱭ ᱵᱚᱨᱫᱷᱚᱢᱟᱱ ᱢᱮᱰᱤᱠᱮᱞ ᱠᱚᱞᱮᱡᱽ ᱦᱟᱥᱯᱟᱛᱟᱞ ᱨᱮ ᱪᱤᱠᱤᱛᱥᱟ ᱪᱟᱞᱟᱜ ᱠᱟᱱ ᱛᱟᱠᱚ ᱡᱚᱠᱷᱚᱢ ᱠᱚᱣᱟᱜ ᱥᱟᱨᱤᱨᱤᱠ ᱚᱵᱚᱥᱛᱷᱟ ᱪᱮᱛᱟᱱ ᱨᱮ ᱱᱚᱡᱚᱨ ᱠᱚ ᱫᱚᱦᱚ ᱟᱠᱟᱫᱟ ᱦᱟᱣᱲᱟ ᱚᱨᱛᱷᱳᱯᱮᱰᱤᱠ ᱵᱤ ᱟᱨ ᱥᱤᱝ ᱦᱟᱥᱯᱟᱛᱟᱞ ᱨᱮᱱ ᱰᱟᱠᱛᱟᱨ ᱠᱚ᱾ ᱯᱩᱨᱵᱚ ᱨᱮᱞ ᱥᱚᱫᱚᱨ ᱫᱚᱯᱛᱚᱨ ᱦᱚᱸ ᱯᱩᱨᱟᱹ ᱵᱤᱥᱚᱭ ᱪᱮᱛᱟᱱ ᱨᱮ ᱱᱚᱡᱚᱨᱮ ᱫᱚᱦᱚ ᱟᱠᱟᱫᱟ ᱢᱮᱱᱛᱮ ᱵᱟᱰᱟᱭ ᱟᱠᱟᱱᱟ᱾ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫᱚ ᱵᱳᱥ ᱢᱮᱱ ᱟᱠᱟᱫᱟᱭ ᱡᱮ ᱢᱟᱨᱟᱝ ᱢᱚᱱᱛᱨᱤᱭᱟᱜ ᱵᱤᱠᱚᱥᱤᱛ ᱵᱷᱟᱨᱚᱛ ᱠᱚᱨᱢᱚᱥᱩᱪᱤ ᱟᱣᱛᱟ ᱨᱮ ᱫᱟᱨᱟᱠᱟᱱ 2047 ᱥᱟᱞᱮ ᱢᱩᱫᱽᱨᱮ ᱫᱤᱥᱚᱢ ᱩᱛᱱᱟᱹᱣ ᱨᱮᱱᱟᱜ ᱞᱟᱯᱷᱟᱝ ᱨᱮᱭ ᱥᱮᱴᱮᱨᱚᱜᱼᱟ᱾ ᱛᱮᱦᱮᱧ ᱵᱚᱨᱫᱷᱚᱢᱟᱱ ᱡᱮᱜᱮᱛ ᱵᱤᱨᱫᱟᱹᱜᱟᱲ ᱨᱮ ᱥᱟᱯᱲᱟᱣ ᱢᱤᱫ ᱟᱠᱷᱲᱟ ᱨᱮ ᱟᱡᱟᱜ ᱵᱷᱟᱥᱚᱱ ᱨᱮ ᱱᱚᱣᱟ ᱥᱚᱫᱚᱨᱮ ᱢᱮᱱ ᱠᱮᱫᱟ, ᱡᱩᱣᱟᱹᱱ ᱠᱚ ᱛᱟᱞᱟ ᱨᱮᱜᱮ ᱫᱤᱥᱚᱢ ᱨᱮᱱᱟᱜ ᱫᱟᱲᱮ ᱫᱚ, ᱤᱱᱟᱹᱛᱮ ᱡᱩᱣᱟᱹᱱ ᱠᱚ ᱨᱚᱭᱮᱞ ᱵᱮᱝᱜᱚᱞ ᱴᱟᱭᱜᱟᱨ ᱥᱟᱶᱛᱮ ᱛᱩᱱᱩᱡ ᱠᱟᱛᱮ ᱫᱤᱥᱚᱢ ᱩᱛᱱᱟᱹᱣ ᱨᱮ ᱡᱩᱣᱟᱹᱱ ᱠᱚ ᱞᱟᱦᱟ ᱦᱤᱡᱩᱜ ᱮ ᱟᱨᱫᱟᱥ ᱟᱠᱟᱣᱟᱫ ᱠᱚᱣᱟ᱾ ᱯᱚᱱᱚᱛ ᱡᱟᱠᱟᱛ ᱨᱮ ᱛᱮᱦᱮᱧ ᱠᱷᱚᱱ ᱮᱦᱚᱵ ᱮᱱᱟ ᱤᱨᱟᱹᱞ ᱫᱚᱯᱷᱟ ᱨᱮᱱᱟᱜ ᱫᱩᱣᱟᱨᱮ ᱥᱚᱨᱠᱟᱨ ᱥᱤᱵᱤᱨ᱾ ᱪᱟᱞᱟᱜᱼᱟ ᱛᱚᱸᱜᱮ ᱪᱟᱸᱫᱚ ᱨᱮᱭᱟᱜ ᱫᱟᱨᱟᱠᱟᱱ 31 ᱢᱟᱹᱦᱤᱛ ᱫᱷᱟᱹᱵᱤᱡ ᱛᱮ᱾ 18 ᱜᱚᱴᱟᱝ ᱫᱚᱯᱛᱚᱨᱟᱜ ᱢᱳᱴ 36 ᱜᱚᱴᱟᱝ ᱯᱚᱨᱤᱥᱮᱵᱟ ᱨᱮᱭᱟᱜ ᱥᱩᱵᱤᱫᱷᱟ ᱦᱟᱛᱟᱣ ᱞᱟᱹᱜᱤᱫ ᱛᱮ ᱥᱤᱵᱤᱨ ᱨᱮ ᱟᱵᱮᱫᱚᱱ ᱠᱚᱨᱟᱣ ᱜᱟᱱᱚᱜ ᱠᱟᱱᱟ᱾ ᱨᱮᱥᱚᱱ ᱵᱚᱱᱴᱚᱱ ᱫᱩᱨᱱᱤᱛᱤ ᱛᱚᱫᱚᱱᱛᱚ ᱨᱮ ᱠᱳᱴᱤ ᱠᱳᱴᱤ ᱴᱟᱠᱟ ᱨᱮᱭᱟᱜ ᱵᱮᱱᱤᱭᱟᱢ ᱥᱚᱫᱚᱨ ᱨᱮ ᱦᱮᱡ ᱟᱠᱟᱱ ᱫᱤᱥᱟᱹᱛᱮ ᱥᱚᱦᱚᱫ ᱜᱚᱱᱚᱝ ᱛᱮ ᱪᱟᱹᱥᱤ ᱠᱚ ᱴᱷᱮᱱ ᱠᱷᱚᱱ ᱦᱳᱲᱳ ᱠᱤᱨᱤᱧ ᱠᱷᱮᱛᱨᱚ ᱨᱮ ᱥᱚᱪᱪᱷᱚᱛᱟ ᱟᱹᱜᱩᱭ ᱨᱮᱱᱟᱜ ᱡᱚᱥ ᱨᱮ ᱯᱚᱱᱚᱛ ᱥᱚᱨᱠᱟᱨ ᱫᱚ ᱨᱟᱭᱤᱥ ᱢᱤᱞ ᱠᱚ ᱞᱟᱹᱜᱤᱫ ᱛᱮ ᱦᱳᱲᱳ ᱛᱩᱢᱟᱹᱞ ᱠᱮᱱᱫᱨᱚ ᱨᱮᱱᱟᱜ ᱴᱷᱟᱶ ᱯᱚᱨᱤᱵᱚᱨᱛᱚᱱ ᱨᱮᱱᱟᱜ ᱮ ᱥᱤᱫᱽᱫᱷᱟᱱᱛᱚ ᱟᱠᱟᱫᱟ᱾ ᱥᱟᱶ ᱥᱟᱶᱛᱮ ᱪᱟᱸᱫᱚ ᱯᱤᱪᱷᱩ ᱦᱳᱲᱳ ᱛᱩᱢᱟᱹᱞ ᱛᱮᱱ ᱚᱫᱷᱤᱠᱟᱨᱤ ᱠᱚᱦᱚᱸ ᱵᱚᱫᱞᱤ ᱠᱚᱨᱟᱣ ᱨᱮᱱᱟᱜ ᱦᱚᱸ ᱥᱤᱫᱽᱫᱷᱟᱱᱛᱚ ᱦᱟᱛᱟᱣ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱠᱟᱨᱟᱢ ᱥᱮᱨᱮᱧ᱾ ᱥᱮᱨᱮᱧ ᱮᱫᱟᱭ ᱞᱟᱞᱢᱳᱦᱚᱱ ᱴᱩᱰᱩ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱛᱟᱨᱟᱱᱟ, ᱱᱟ, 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 ᱨᱮ᱾ ᱟᱢ ᱞᱟᱹᱜᱤᱫ ᱜᱮ ᱠᱟᱨᱟᱢᱟ, ᱢᱚᱬᱮ ᱥᱮᱨᱢᱟ ᱩᱯᱟᱹᱥ ᱞᱮᱫᱟ᱾ ᱟᱢ ᱞᱟᱹᱜᱤᱫ ᱜᱮ ᱠᱟᱨᱟᱢᱟ, 12 ᱥᱮᱨᱢᱟᱧ ᱵᱤᱨᱟᱹᱫᱟᱹᱞᱤ ᱞᱮᱫ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ, ᱛᱟᱦᱟᱨᱮ ᱛᱟᱱᱟᱱᱟ ᱛᱟᱨᱟᱱᱟ, ᱱᱟ, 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 ᱨᱮ᱾ ᱱᱮᱞᱤᱧ ᱱᱤᱢᱟᱢ ᱠᱟᱨᱟᱢᱟ, ᱜᱩᱲ ᱜᱚᱛᱚᱢ ᱛᱚᱣᱟ ᱛᱟᱵᱮᱱ᱾ ᱱᱮᱞᱤᱧ ᱱᱤᱢᱟᱢ ᱠᱟᱨᱟᱢᱟ, ᱛᱚᱣᱟ ᱟᱫᱟ ᱦᱮ ᱥᱩᱱᱩᱢ ᱥᱤᱸᱫᱩᱨ ᱫᱚ᱾ ᱛᱨᱟᱦᱟᱨᱮ ᱛᱟᱱᱟᱱᱟ ᱛᱟᱨᱟᱱᱟ, ᱛᱨᱟᱦᱟᱨᱮ ᱛᱟᱱᱟᱱᱟ, ᱛᱨᱟᱦᱟᱨᱮ ᱛᱟᱱᱟᱱᱟ ᱛᱟᱨᱟᱱᱟ ᱱᱟᱱᱟ ᱨᱮ᱾ ᱟᱞᱚ ᱠᱟᱨᱟᱢᱟᱢ ᱦᱚᱢᱚᱨᱟ ᱥᱮ, ᱟᱞᱚ ᱠᱟᱨᱟᱢᱟᱢ ᱨᱟᱦᱟᱜᱟ ᱥᱮ, ᱠᱟᱞᱚᱢ ᱱᱚᱝᱠᱟᱱ ᱫᱤᱦᱤ ᱛᱮᱫᱚᱞᱤᱧ ᱟᱹᱜᱩ ᱥᱮᱴᱮᱨ ᱢᱮ᱾ ᱛᱨᱟᱦᱟᱨᱮ ᱛᱟᱱᱟᱱᱟ ᱛᱟᱨᱟᱱᱟ, ᱛᱨᱟᱦᱟᱨᱮ ᱛᱟᱱᱟᱱᱟ, ᱛᱨᱟᱦᱟᱨᱮ ᱛᱟᱱᱟᱱᱟ ᱛᱟᱨᱟᱱᱟ ᱱᱟᱱᱟ ᱨᱮ᱾ ᱟᱢ ᱞᱟᱹᱜᱤᱫ ᱜᱮ ᱠᱟᱨᱟᱢᱟ ᱢᱚᱬᱮ ᱥᱮᱨᱢᱟᱧ ᱩᱯᱟᱹᱥ ᱞᱮᱫᱟ᱾ ᱟᱢ ᱞᱟᱹᱜᱤᱫ ᱜᱮ ᱠᱟᱨᱟᱢᱟ 15 ᱥᱮᱨᱢᱟᱧ ᱵᱤᱨᱟᱹᱫᱟᱹᱞᱤ ᱞᱮᱱ᱾ ᱛᱨᱟᱦᱟᱨᱮ ᱛᱟᱱᱟᱱᱟ ᱛᱟᱨᱟᱱᱟ, ᱛᱨᱟᱦᱟᱨᱮ ᱛᱟᱱᱟᱱᱟ, ᱛᱨᱟᱦᱟᱨᱮ ᱛᱟᱱᱟᱱᱟ᱾ ᱟᱸᱡᱚᱢ ᱠᱮᱫ ᱛᱟᱵᱚᱱᱟᱯᱮ ᱠᱟᱨᱟᱢ ᱥᱮᱨᱮᱧ, ᱥᱮᱨᱮᱧ ᱠᱮᱫᱟᱭ ᱞᱟᱞᱢᱳᱦᱚᱱ ᱴᱩᱰᱩ᱾ ᱱᱤᱛᱚᱜ ᱫᱚ ᱟᱸᱡᱚᱢ ᱛᱟᱵᱚᱱ ᱯᱮ ᱟᱭᱳ ᱜᱮ ᱥᱮ ᱮᱸᱜᱟᱛ ᱜᱮ ᱜᱤᱫᱽᱨᱟᱹ ᱨᱮᱱ ᱯᱳᱭᱞᱳ ᱢᱟᱪᱮᱫ᱾ ᱱᱚᱣᱟ ᱵᱟᱵᱚᱛ ᱛᱮ ᱛᱷᱩᱛᱤ ᱛᱷᱩᱛᱤᱭᱮᱫᱟᱭ ᱥᱩᱱᱫᱚᱨᱤ ᱥᱚᱨᱮᱱ᱾ ᱢᱤᱫᱴᱟᱝ ᱜᱤᱫᱽᱨᱟᱹ ᱡᱚᱠᱷᱚᱱ ᱜᱮ ᱱᱚᱣᱟ ᱫᱷᱩᱲᱤ ᱫᱷᱟᱹᱨᱛᱤ ᱨᱮ ᱩᱭᱩᱜᱚᱜᱼᱟᱭ ᱥᱮ ᱡᱟᱱᱟᱢᱚᱜᱼᱟᱭ, ᱩᱱᱤ ᱫᱚ ᱟᱹᱰᱤ ᱚᱥᱚᱦᱟᱭ᱾ ᱪᱮᱫᱟᱜ ᱥᱮ ᱩᱱᱤ ᱫᱚ ᱟᱯᱱᱟᱨ ᱛᱮ ᱪᱮᱫ ᱜᱮ ᱵᱟᱭ ᱪᱤᱠᱟᱹ ᱫᱟᱲᱮᱭᱟᱜᱼᱟ, ᱫᱷᱟᱹᱨᱛᱤ ᱨᱮᱱᱟᱜ ᱪᱮᱫ ᱜᱮ ᱵᱟᱭ ᱵᱟᱰᱟᱭᱟ᱾ ᱮᱸᱜᱟᱛ ᱜᱮ ᱩᱱᱤ ᱨᱮᱱ ᱯᱳᱭᱞᱳ ᱟᱥᱨᱚᱭ ᱥᱮ ᱴᱷᱤᱠᱟᱹᱱᱟ᱾ ᱩᱱᱤ ᱫᱚ ᱮᱸᱜᱟᱛ ᱴᱷᱮᱱ ᱜᱮᱭ ᱛᱟᱦᱮᱱᱟ, ᱮᱸᱜᱟᱛ ᱴᱷᱮᱱ ᱜᱮᱭ ᱦᱟᱨᱟ ᱵᱩᱨᱩᱜᱼᱟ᱾ ᱮᱸᱜᱟᱛᱟᱜ ᱦᱮᱢ ᱦᱚᱵᱚᱨ ᱨᱮᱜᱮ ᱩᱱᱤᱭᱟᱜ ᱤᱛᱩᱱ ᱟᱥᱲᱟ ᱥᱮ ᱥᱤᱠᱠᱷᱟᱞᱚᱭ᱾ ᱮᱸᱜᱟᱛ ᱴᱷᱮᱱ ᱠᱷᱚᱱ ᱜᱮ ᱢᱤᱫᱴᱟᱝ ᱜᱤᱫᱽᱨᱟᱹ ᱥᱟᱱᱟᱢᱟᱜ ᱮ ᱥᱮᱬᱟᱭᱟ᱾ ᱢᱤᱫᱴᱟᱝ ᱜᱤᱫᱽᱨᱟᱹ ᱫᱩᱲᱩᱵ, ᱛᱤᱸᱜᱩᱱ, ᱛᱟᱲᱟᱢ ᱟᱭᱳᱣᱟᱜ ᱛᱤ ᱥᱟᱵ ᱥᱟᱵ ᱛᱮᱭ ᱥᱮᱬᱟᱭᱟ᱾ ᱟᱭᱳ ᱜᱤᱫᱽᱨᱟᱹ ᱯᱳᱭᱞᱳ ᱟᱭᱳ ᱨᱚᱲᱮ ᱥᱮᱬᱟᱭᱟ᱾ ᱱᱚᱣᱟ ᱟᱭᱳ ᱟᱲᱟᱝ ᱛᱟᱞᱟ ᱛᱮᱜᱮ ᱵᱤᱥᱥᱚ ᱥᱚᱝᱥᱟᱨ ᱨᱮ ᱵᱚᱞᱚᱱᱟ᱾ ᱢᱤᱫ ᱢᱤᱫᱴᱟᱝ ᱟᱹᱲᱟᱹ ᱟᱹᱲᱟᱹ ᱟᱛᱮ ᱜᱮ ᱟᱹᱭᱟᱹᱛ ᱥᱮ ᱨᱚᱲᱮ ᱥᱮᱬᱟᱭᱟ᱾ ᱟᱭᱳᱣᱟᱜ ᱢᱚᱪᱟ ᱠᱷᱚᱱ ᱟᱸᱡᱚᱢ ᱟᱸᱡᱚᱢ ᱛᱮ ᱥᱟᱱᱟᱢᱟᱜ ᱮ ᱵᱟᱰᱟᱭ ᱛᱤᱭᱩᱜᱟ᱾ ᱯᱩᱨᱟᱹᱜ ᱛᱟᱭᱟ ᱥᱤᱠᱷᱱᱟᱹᱛ᱾ ᱢᱤᱫ ᱟᱭᱳ ᱜᱮ ᱵᱟᱵᱟ, ᱵᱚᱠᱚ ᱵᱚᱭᱦᱟ, ᱜᱚᱲᱚᱢ ᱦᱟᱲᱟᱢ, ᱜᱚᱲᱚᱢ ᱵᱩᱰᱷᱤ, ᱡᱷᱤ, ᱦᱟᱛᱚᱢ, ᱠᱩᱢᱟᱹᱝ ᱮᱢᱟᱱ ᱦᱚᱲ ᱠᱚ ᱥᱟᱞᱟᱜ ᱮ ᱯᱚᱨᱤᱪᱚᱭᱮᱭᱟ᱾ ᱯᱚᱨᱤᱪᱚᱭᱮᱭᱟᱭ ᱫᱷᱟᱹᱨᱛᱤ ᱨᱮᱱ ᱡᱤᱵᱽ ᱡᱤᱭᱟᱹᱞᱤ ᱟᱨ ᱡᱤᱱᱤᱥ ᱥᱟᱞᱟᱜ᱾ ᱮᱸᱜᱟᱛ ᱜᱮ ᱢᱤᱫ ᱢᱤᱫ ᱛᱮ ᱢᱤᱫᱴᱟᱝ ᱜᱤᱫᱽᱨᱟᱹ ᱥᱟᱱᱟᱢᱟᱜ ᱮ ᱪᱮᱫ ᱟᱭᱟ᱾ ᱥᱤᱠᱷᱱᱟᱹᱛ ᱨᱮᱱᱟᱜ ᱥᱟᱱᱟᱢ ᱟᱺᱜᱤᱵᱷᱟᱨᱮ ᱜᱚᱜᱟ᱾ ᱟᱨ ᱡᱚᱠᱷᱚᱱ ᱜᱮ ᱢᱤᱫᱴᱟᱝ ᱜᱤᱫᱽᱨᱟᱹ ᱨᱚᱲᱮ ᱥᱮᱬᱟᱭᱟ, ᱩᱱ ᱠᱷᱚᱱ ᱜᱮ ᱥᱮᱬᱟ ᱨᱮᱱᱟᱜ ᱟᱫᱚᱵ ᱠᱟᱭᱫᱟ ᱠᱚᱭ ᱥᱮᱬᱟᱭᱟ ᱮᱸᱜᱟᱛ ᱴᱷᱮᱱ ᱠᱷᱚᱱ ᱜᱮ᱾ ᱟᱨ ᱜᱤᱫᱽᱨᱟᱹ ᱩᱢᱮᱨ ᱜᱮ ᱥᱮᱬᱟ ᱨᱮᱱᱟᱜ ᱩᱯᱚᱡᱩᱠᱛᱚ ᱥᱚᱢᱚᱭ ᱫᱚ᱾ ᱩᱱ ᱚᱠᱛᱚ ᱮᱸᱜᱟᱛ ᱡᱟᱦᱟᱱᱟᱜ ᱜᱮᱭ ᱥᱮᱬᱟᱭᱟ, ᱚᱱᱟ ᱜᱮᱭ ᱥᱮᱬᱟᱭᱟ᱾ ᱠᱟᱹᱴᱤᱡ ᱩᱢᱮᱨ ᱨᱮᱫᱚ ᱜᱤᱫᱽᱨᱟᱹᱣᱟᱜ ᱢᱚᱱᱮ ᱦᱟᱥᱟ ᱞᱮᱠᱟ ᱱᱚᱨᱚᱢ ᱛᱟᱦᱮᱱᱟ᱾ ᱟᱨ ᱠᱟᱹᱴᱤᱡ ᱨᱮᱫᱚ ᱜᱤᱫᱽᱨᱟᱹ ᱥᱟᱨᱟ ᱜᱷᱟᱹᱲᱤ ᱮᱸᱜᱟᱛ ᱥᱟᱞᱟᱜ ᱠᱚ ᱛᱟᱦᱮᱱᱟ᱾ ᱥᱟᱨᱟ ᱜᱷᱟᱹᱲᱤ ᱮᱸᱜᱟᱛ ᱜᱮᱠᱚ ᱧᱮᱞ ᱠᱚᱣᱟ ᱚᱱᱟᱛᱮ ᱜᱤᱫᱽᱨᱟᱹ ᱫᱚ ᱟᱭᱳ ᱜᱮᱠᱚ ᱚᱱᱩᱠᱚᱨᱚᱱ ᱠᱚᱣᱟ ᱥᱮᱠᱚ ᱱᱚᱠᱚᱞ ᱠᱚᱣᱟ᱾ ᱟᱭᱳ ᱧᱮᱞ ᱛᱮᱠᱚ ᱥᱮᱬᱟᱭᱟ, ᱟᱭᱳ ᱞᱮᱠᱟ ᱠᱚ ᱨᱚᱲᱟ, ᱠᱟᱹᱢᱤᱭᱟ᱾ ᱜᱷᱟᱨᱚᱸᱡᱽ ᱨᱮ ᱧᱮᱞᱚᱜᱼᱟ, ᱟᱭᱳ ᱡᱟᱹᱯᱤᱫ ᱠᱷᱚᱱ ᱵᱮᱨᱮᱫ ᱠᱟᱛᱮ ᱚᱲᱟᱜ ᱫᱩᱣᱟᱹᱨ ᱡᱚᱜ ᱥᱟᱯᱷᱟ ᱠᱟᱛᱮ, ᱵᱟᱹᱴᱤ ᱛᱷᱟᱹᱨᱤ ᱜᱟᱥᱟᱣ ᱥᱟᱯᱷᱟ ᱠᱟᱛᱮ ᱫᱟᱠᱟ ᱩᱛᱩᱭᱟᱭ᱾ ᱜᱤᱫᱽᱨᱟᱹ ᱦᱮᱢ ᱦᱚᱵᱚᱨ ᱠᱟᱛᱮ ᱦᱟᱨᱟ ᱵᱩᱨᱩ ᱠᱚᱣᱟ᱾ ᱠᱩᱲᱤ ᱜᱤᱫᱽᱨᱟᱹ, ᱢᱮᱱᱢᱮ ᱠᱟᱹᱴᱤᱡ ᱩᱢᱮᱨ ᱨᱮᱱ, ᱠᱷᱮᱞᱱᱟ ᱴᱩᱠᱩᱡ ᱴᱚᱠᱟᱜ ᱟᱛᱮ ᱠᱚ ᱠᱷᱮᱞᱟ, ᱦᱩᱵᱚᱦᱩ ᱟᱭᱳ ᱜᱮᱠᱚ ᱱᱚᱠᱚᱞ ᱠᱚᱣᱟ᱾ ᱟᱭᱳ ᱜᱮ ᱜᱤᱫᱽᱨᱟᱹ ᱨᱮᱱ ᱨᱳᱞ ᱢᱚᱰᱮᱞ, ᱟᱭᱳ ᱜᱮᱠᱚ ᱱᱚᱠᱚᱞ ᱠᱚᱣᱟ᱾ ᱟᱭᱳ ᱜᱮ ᱜᱤᱫᱽᱨᱟᱹ ᱨᱮᱱ ᱥᱟᱨᱟ ᱜᱷᱟᱹᱲᱤ ᱨᱮᱱ ᱢᱟᱪᱮᱫ ᱟᱨ ᱥᱮᱬᱟ ᱥᱤᱠᱠᱷᱟᱵᱤᱫ᱾ ᱮᱸᱜᱟᱛ ᱜᱮ ᱜᱤᱫᱽᱨᱟᱹᱣᱟᱜ ᱵᱷᱤᱛᱮ ᱛᱮᱭᱟᱨᱟ᱾ ᱚᱱᱟ ᱵᱷᱤᱛ ᱫᱚ ᱦᱩᱭᱩᱜ ᱠᱟᱱᱟ ᱥᱮᱬᱟ ᱨᱮᱱᱟᱜ ᱤᱪᱪᱷᱟᱹ ᱟᱨ ᱵᱤᱥᱥᱟᱹᱥ᱾ ᱮᱸᱜᱟᱛᱟᱜ ᱮᱢ ᱥᱤᱠᱷᱱᱟᱹᱛ ᱫᱟᱨᱟᱭ ᱛᱮᱜᱮ ᱢᱤᱫᱴᱟᱝ ᱜᱤᱫᱽᱨᱟᱹᱣᱟᱜ ᱪᱮᱛᱚᱱᱟ ᱦᱤᱡᱩᱜ ᱛᱟᱭᱟ ᱟᱯᱱᱟᱨ ᱪᱮᱛᱟᱱ᱾ ᱮᱸᱜᱟᱛ ᱫᱟᱨᱟᱭ ᱛᱮ ᱢᱤᱫᱴᱟᱝ ᱜᱤᱫᱽᱨᱟᱹ ᱱᱚᱣᱟ ᱫᱷᱟᱹᱨᱛᱤᱭ ᱞᱮᱵᱮᱫᱟ᱾ ᱮᱸᱜᱟᱛ ᱛᱟᱞᱟᱛᱮ ᱟᱹᱰᱤ ᱥᱤᱠᱷᱱᱟᱹᱛ ᱮ ᱧᱟᱢᱟ᱾ ᱟᱭᱳ ᱵᱟᱵᱟ ᱫᱚ ᱵᱚᱸᱜᱟ ᱵᱟᱨᱟᱵᱟᱨᱤ᱾ ᱟᱭᱳᱣᱟᱜ ᱥᱤᱠᱷᱱᱟᱹᱛ ᱫᱚ ᱵᱚᱸᱜᱟ ᱮᱢ ᱥᱤᱠᱷᱱᱟᱹᱛ ᱜᱮ ᱞᱟᱹᱭ ᱜᱟᱱᱚᱜᱼᱟ᱾ ᱢᱤᱫ ᱟᱭᱳ ᱟᱭᱤᱡ ᱜᱤᱫᱽᱨᱟᱹ ᱡᱟᱦᱟᱸ ᱥᱤᱠᱷᱱᱟᱹᱛ ᱮ ᱮᱢᱟᱭᱟ, ᱡᱟᱦᱟᱸ ᱵᱟᱨᱛᱟ ᱥᱮ ᱥᱟᱸᱫᱮᱥ ᱮ ᱮᱢᱟᱭᱟ, ᱚᱱᱟᱜᱮ ᱩᱱᱤ ᱫᱚ ᱫᱷᱟᱹᱨᱛᱤ ᱨᱮ ᱮᱢᱟ᱾ ᱟᱭᱳ ᱜᱤᱫᱽᱨᱟᱹ ᱩᱢᱮᱨ ᱠᱷᱚᱱ ᱜᱮ ᱢᱤᱫᱴᱟᱝ ᱜᱤᱫᱽᱨᱟᱹ ᱠᱟᱹᱴᱤᱡ ᱠᱟᱹᱴᱤᱡ ᱛᱮ ᱫᱤᱱᱟᱹᱢ ᱡᱤᱭᱚᱱ ᱦᱚᱨᱟ ᱨᱮ ᱪᱮᱫ ᱠᱚᱵᱚ ᱪᱤᱠᱟᱹᱭᱟ ᱟᱨ ᱪᱮᱫ ᱞᱮᱠᱟᱛᱮ ᱵᱚ ᱠᱚᱨᱟᱣᱟ, ᱥᱟᱱᱟᱢᱟᱜ ᱮ ᱪᱮᱫ ᱟᱭᱟ᱾ ᱢᱤᱫᱴᱟᱝ ᱜᱤᱫᱽᱨᱟᱹ ᱵᱷᱟᱜᱮᱜᱼᱟᱭ ᱥᱮ ᱵᱟᱹᱲᱤᱡᱚᱜᱼᱟᱭ ᱥᱮ ᱟᱫᱚᱨᱥᱚᱵᱟᱱ ᱦᱚᱲᱮ ᱵᱮᱱᱟᱜᱼᱟ, ᱚᱱᱟ ᱫᱚ ᱟᱭᱳᱣᱟᱜ ᱥᱤᱠᱷᱱᱟᱹᱛ ᱪᱮᱛᱟᱱ ᱜᱮᱭ ᱱᱤᱨᱵᱷᱚᱨᱟ᱾ ᱱᱤᱛᱤᱜᱚᱛᱚ ᱥᱮ ᱵᱷᱟᱜᱮ ᱥᱤᱠᱷᱱᱟᱹᱛ ᱧᱟᱢ ᱨᱮᱱᱟᱜ ᱟᱥᱚᱞ ᱡᱟᱭᱜᱟ ᱫᱚ ᱮᱸᱜᱟᱛ ᱴᱷᱮᱱ᱾ ᱢᱤᱫᱴᱟᱝ ᱜᱤᱫᱽᱨᱟᱹ ᱮᱸᱜᱟᱛ ᱴᱷᱮᱱ ᱡᱟᱦᱟᱸ ᱥᱤᱠᱷᱱᱟᱹᱛ ᱮ ᱧᱟᱢᱟ, ᱚᱱᱟ ᱟᱛᱮ ᱜᱮ ᱩᱱᱤ ᱫᱚ ᱥᱟᱨᱟ ᱡᱤᱵᱚᱱ ᱪᱟᱞᱟᱜ ᱦᱩᱭᱩᱜ ᱛᱟᱭᱟ᱾ ᱢᱤᱫᱴᱟᱝ ᱜᱤᱫᱽᱨᱟᱹ ᱥᱟᱫᱷᱟᱨᱚᱱ ᱠᱷᱚᱱ ᱚᱥᱟᱫᱷᱟᱨᱚᱱ ᱦᱚᱲᱮ ᱵᱮᱱᱟᱜᱼᱟ, ᱟᱭᱳᱣᱟᱜ ᱥᱤᱠᱷᱱᱟᱹᱛ ᱪᱮᱛᱟᱱ ᱵᱷᱚᱨ ᱠᱟᱛᱮ ᱜᱮ ᱜᱚᱜ ᱡᱚᱝᱟᱭ ᱥᱟᱶᱛᱟ ᱨᱮᱱᱟᱜ ᱵᱷᱟᱹᱞᱟᱹᱭ ᱠᱟᱹᱢᱤ, ᱥᱟᱶᱛᱟ ᱟᱹᱨᱩ ᱯᱷᱮᱨᱟᱣ ᱞᱮᱠᱟᱱᱟᱜ ᱠᱟᱹᱢᱤ ᱦᱚᱨᱟ ᱠᱚ᱾ ᱥᱟᱶᱛᱟ ᱢᱟᱹᱱᱢᱤ ᱫᱩᱞᱟᱹᱲ ᱥᱟᱹᱜᱟᱹᱭ ᱛᱮᱭ ᱛᱚᱞ ᱠᱚᱣᱟ, ᱟᱨ ᱚᱱᱱᱟᱭ ᱠᱟᱹᱢᱤ ᱵᱤᱨᱩᱫᱽ ᱨᱮ ᱛᱮᱸᱜᱚ ᱫᱟᱨᱟᱢᱚᱜᱼᱟ᱾ ᱮᱸᱜᱟᱛᱟᱜ ᱥᱤᱠᱷᱱᱟᱹᱛ ᱛᱟᱞᱟ ᱛᱮᱜᱮ ᱢᱤᱫᱴᱟᱝ ᱜᱤᱫᱽᱨᱟᱹᱭ ᱪᱮᱫᱟ, ᱥᱮᱬᱟ ᱠᱚᱫᱚ ᱢᱟᱹᱱ ᱟᱨ ᱠᱟᱹᱴᱤᱡ ᱠᱚᱫᱚ ᱫᱩᱞᱟᱹᱲ ᱟᱠᱚ ᱦᱩᱭᱩᱜᱼᱟ᱾ ᱪᱮᱫ ᱞᱮᱠᱟᱛᱮ ᱚᱲᱟᱜ ᱨᱮᱱ ᱦᱚᱲᱟᱜ, ᱮᱴᱟᱜ ᱦᱚᱲᱟᱜ ᱢᱚᱱᱮ ᱡᱚᱭ ᱦᱩᱭᱩᱜᱼᱟ ᱥᱮ ᱠᱩᱥᱤ ᱦᱚᱪᱚ ᱦᱩᱭᱩᱜᱼᱟ᱾ ᱥᱟᱦᱟᱣ ᱞᱟᱦᱟᱣ ᱠᱟᱛᱮ ᱪᱟᱞᱟᱣ ᱦᱩᱭᱩᱜᱼᱟ᱾ ᱚᱲᱟᱜ ᱨᱮᱱ ᱦᱚᱲᱟᱜ, ᱮᱴᱟᱜ ᱦᱚᱲᱟᱜ ᱡᱚᱛᱱᱚ ᱦᱟᱛᱟᱣ ᱦᱩᱭᱩᱜᱼᱟ᱾ ᱡᱚᱛᱱᱚ ᱦᱟᱛᱟᱣ ᱦᱩᱭᱩᱜᱼᱟ ᱱᱤᱡᱮᱨᱟᱜ᱾ ᱡᱤᱭᱚᱱ ᱦᱚᱨᱟ ᱵᱤᱛᱟᱹᱣ ᱨᱮ ᱟᱹᱰᱤ ᱨᱚᱠᱚᱢ ᱮᱴᱠᱮᱴᱚᱬᱮ ᱦᱤᱡᱩᱜᱼᱟ᱾ ᱚᱱᱟ ᱮᱴᱠᱮᱴᱚᱬᱮ ᱪᱮᱫ ᱠᱷᱟᱹᱛᱤᱨ ᱦᱩᱭᱩᱜ ᱠᱟᱱᱟ ᱟᱨ ᱪᱮᱫᱟᱜ ᱦᱩᱭᱩᱜ ᱠᱟᱱᱟ, ᱚᱱᱟ ᱵᱤᱪᱟᱨ ᱵᱤᱥᱞᱮᱥᱚᱱ, ᱚᱱᱟ ᱠᱚ ᱪᱮᱫ ᱞᱮᱠᱟᱛᱮ ᱟᱹᱰᱤ ᱥᱚᱦᱚᱡ ᱛᱮ ᱥᱚᱞᱦᱮ ᱜᱟᱱᱚᱜᱼᱟ, ᱟᱭᱳ ᱡᱷᱚᱛᱚᱢ ᱢᱤᱫᱴᱟᱝ ᱜᱤᱫᱽᱨᱟᱹᱭ ᱥᱮᱬᱟ ᱟᱭᱟ᱾ ᱟᱨ ᱟᱜᱟᱢ ᱫᱤᱱ ᱨᱮ ᱡᱟᱛᱮ ᱜᱤᱫᱽᱨᱟᱹᱣᱟᱜ ᱡᱷᱚᱛᱚᱢ ᱞᱮᱠᱟᱱᱟᱜ ᱯᱚᱨᱤᱥᱛᱷᱤᱛᱤ ᱢᱩᱠᱟᱹᱵᱤᱞᱟᱹ ᱫᱟᱲᱮᱭᱟᱜᱼᱟ᱾ ᱢᱤᱫ ᱟᱭᱳ ᱜᱤᱫᱽᱨᱟᱹ ᱡᱟᱦᱟᱸ ᱱᱤᱭᱚᱢ ᱥᱮ ᱰᱤᱥᱤᱯᱞᱤᱱ ᱮ ᱥᱮᱬᱟ ᱟᱭᱟ ᱜᱷᱟᱨᱚᱸᱡᱽ ᱠᱷᱚᱱᱟᱜ, ᱚᱱᱟ ᱫᱚ ᱚᱠᱚᱭ ᱦᱚᱸ ᱵᱟᱠᱚ ᱥᱮᱬᱟ ᱦᱚᱪᱚ ᱫᱟᱲᱮᱭᱟᱠᱚᱣᱟ᱾ ᱢᱤᱫ ᱟᱭᱳ ᱦᱚᱲ ᱟᱡ ᱡᱟᱦᱟᱸ ᱠᱚᱭ ᱵᱟᱰᱟᱭᱟ, ᱡᱟᱹᱯᱤᱫ ᱠᱷᱚᱱ ᱵᱮᱨᱮᱫ ᱠᱷᱚᱱᱟᱜ ᱮᱛᱚᱦᱚᱵ ᱠᱟᱛᱮ ᱡᱟᱹᱯᱤᱫ ᱡᱚᱦᱚᱜ ᱫᱷᱟᱹᱵᱤᱡ ᱥᱟᱨᱟᱫᱤᱱ ᱢᱤᱫᱴᱟᱝ ᱜᱤᱫᱽᱨᱟᱹᱭ ᱥᱤᱠᱷᱟᱹᱣ ᱯᱟᱲᱦᱟᱣᱮᱭᱟ᱾ ᱞᱚᱜᱚᱱ ᱵᱮᱨᱮᱫ, ᱥᱚᱢᱚᱭ ᱥᱟᱞᱟᱜ ᱛᱟᱞ ᱢᱤᱞᱟᱹᱣ ᱠᱟᱛᱮ ᱠᱟᱢ ᱠᱟᱡᱽ, ᱡᱚᱢ ᱧᱩ, ᱚᱞᱚᱜ ᱯᱟᱲᱦᱟᱣ ᱮᱢᱟᱱ᱾ ᱱᱤᱭᱚᱢ ᱫᱚ ᱜᱤᱫᱽᱨᱟᱹᱣᱟᱜ ᱟᱹᱠᱷᱤᱨ ᱡᱤᱭᱚᱱᱮ ᱵᱟᱜᱟᱣᱟ ᱟᱨ ᱱᱟᱭᱛᱮ ᱱᱟᱯᱟᱭ ᱛᱮ ᱡᱤᱭᱚᱱ ᱦᱚᱨᱟᱭ ᱵᱤᱛᱟᱹᱣᱟ᱾ ᱜᱤᱫᱽᱨᱟᱹ ᱡᱷᱚᱛᱚᱢᱟᱜ ᱟᱭᱳ ᱵᱟᱵᱟ ᱴᱷᱮᱱ ᱠᱷᱚᱱᱮ ᱥᱮᱬᱟᱭᱟ᱾ ᱟᱭᱳ ᱵᱟᱵᱟᱣᱟᱜ ᱵᱳᱜᱮ ᱵᱮᱵᱚᱦᱟᱨ ᱥᱮ ᱱᱳᱭᱛᱤᱠ ᱪᱚᱨᱤᱛᱨᱚ ᱪᱮᱛᱟᱱ ᱜᱤᱫᱽᱨᱟᱹᱣᱟᱜ ᱱᱳᱭᱛᱤᱠ ᱪᱚᱨᱤᱛᱨᱚ ᱜᱚᱴᱷᱚᱱᱚᱜᱼᱟ᱾ ᱥᱠᱩᱞ ᱠᱚᱞᱮᱡᱽ ᱨᱮᱱ ᱢᱟᱪᱮᱫ ᱠᱚᱫᱚ ᱚᱞᱚᱜ ᱯᱟᱲᱦᱟᱣ ᱥᱮᱬᱟ ᱦᱚᱪᱚ ᱠᱟᱛᱮ ᱢᱚᱱᱮ ᱨᱮᱱᱟᱜ ᱧᱩᱛᱟᱹᱛ ᱠᱚ ᱥᱟᱦᱟᱭᱟ, ᱚᱱᱛᱚᱨ ᱠᱚ ᱢᱟᱨᱥᱟᱞᱟ᱾ ᱟᱨ ᱟᱭᱳ ᱫᱚ ᱥᱤᱠᱷᱱᱟᱹᱛ ᱛᱟᱞᱟᱛᱮ ᱛᱟᱲᱟᱢ ᱰᱟᱦᱟᱨᱮ ᱩᱫᱩᱜ ᱟᱭᱟ᱾ ᱟᱨ ᱟᱭᱳᱣᱟᱜ ᱥᱤᱠᱷᱱᱟᱹᱛ ᱜᱤᱫᱽᱨᱟᱹ ᱡᱟᱭᱡᱩᱜᱮ ᱵᱚᱦᱚᱱᱟ ᱥᱮ ᱠᱟᱹᱢᱤ ᱨᱮ ᱞᱟᱜᱟᱣᱟᱭ᱾ ᱜᱤᱫᱽᱨᱟᱹ ᱦᱚᱲ ᱞᱮᱠᱟ ᱦᱚᱲ ᱵᱮᱱᱟᱣ ᱨᱮ ᱮᱸᱜᱟᱛᱟᱜ ᱮᱱᱮᱢ ᱫᱚ ᱞᱟᱹᱭᱛᱮ ᱵᱟᱝ ᱪᱟᱵᱟᱜᱼᱟ᱾ ᱮᱸᱜᱟᱛ ᱜᱮ ᱜᱤᱫᱽᱨᱟᱹ ᱨᱮᱱ ᱯᱳᱭᱞᱳ ᱢᱟᱪᱮᱫ᱾ ᱮᱸᱜᱟᱛᱟᱜ ᱫᱚᱨᱠᱟᱨ ᱴᱷᱤᱠ ᱴᱷᱤᱠ ᱥᱤᱠᱷᱱᱟᱹᱛ ᱮᱢ᱾ ᱜᱤᱫᱽᱨᱟᱹ ᱵᱳᱜᱮ ᱥᱤᱠᱷᱱᱟᱹᱛ ᱵᱟᱢ ᱮᱢ ᱫᱟᱲᱮᱭᱟᱭ ᱠᱷᱟᱱ, ᱦᱟᱯᱮᱱ ᱫᱤᱱ ᱨᱮ ᱚᱱᱟ ᱨᱮᱱᱟᱜ ᱯᱷᱚᱞ ᱵᱷᱳᱜᱽ ᱦᱩᱭᱩᱜᱼᱟ᱾ ᱜᱤᱫᱽᱨᱟᱹ ᱥᱟᱢᱟᱝ ᱨᱮ ᱢᱮᱡᱟᱡᱽ ᱠᱷᱟᱨᱟᱯ ᱥᱮ ᱨᱟᱹᱜᱤᱜ ᱵᱟᱝ ᱜᱟᱱᱚᱜᱼᱟ᱾ ᱵᱮᱵᱚᱦᱟᱨ ᱵᱷᱟᱜᱮ ᱫᱚᱦᱚᱭ ᱦᱩᱭᱩᱜᱼᱟ᱾ ᱚᱲᱟᱜ ᱨᱮᱱ ᱟᱭᱳ ᱵᱟᱵᱟ, ᱠᱟᱹᱢᱤ ᱦᱚᱲ ᱥᱟᱞᱟᱜ ᱵᱟᱹᱲᱤᱡ ᱵᱮᱵᱚᱦᱟᱨ ᱵᱟᱝ ᱜᱟᱱᱚᱜᱼᱟ᱾ ᱩᱱᱠᱩ ᱥᱟᱞᱟᱜ ᱠᱷᱟᱨᱟᱯ ᱵᱮᱵᱚᱦᱟᱨ ᱞᱮᱠᱷᱟᱱ ᱜᱤᱫᱽᱨᱟᱹ ᱦᱚᱸ ᱚᱱᱠᱟ ᱠᱚ ᱵᱮᱵᱚᱦᱟᱨᱟ᱾ ᱚᱱᱟ ᱠᱚᱜᱮ ᱧᱮᱞ ᱛᱮᱠᱚ ᱥᱮᱬᱟᱭᱟ᱾ ᱟᱭᱳ ᱵᱟᱵᱟ ᱠᱚ ᱥᱚᱪᱮᱛᱚᱱ ᱦᱩᱭᱩᱜᱼᱟ ᱜᱤᱫᱽᱨᱟᱹᱣᱟᱜ ᱪᱚᱨᱤᱛ ᱜᱚᱴᱷᱚᱱ ᱞᱟᱹᱜᱤᱫ᱾ ᱟᱭᱳ ᱵᱟᱵᱟ ᱢᱩᱫᱽᱨᱮ ᱵᱷᱟᱜᱮ ᱥᱟᱹᱜᱟᱹᱭ ᱛᱟᱦᱮᱱ ᱦᱚᱸ ᱫᱚᱨᱠᱟᱨ᱾ ᱟᱭᱳ ᱵᱟᱵᱟ ᱥᱟᱞᱟᱜ, ᱡᱟᱹᱥᱛᱤ ᱠᱟᱭᱛᱮ ᱮᱸᱜᱟᱛ ᱥᱟᱞᱟᱜ ᱜᱤᱫᱽᱨᱟᱹᱣᱟᱜ ᱵᱷᱟᱜᱮ ᱥᱚᱢᱯᱚᱨᱠᱚ ᱛᱟᱦᱮᱱ ᱫᱚᱨᱠᱟᱨ᱾ ᱟᱭᱳ ᱵᱟᱵᱟ ᱥᱟᱞᱟᱜ ᱡᱟᱦᱟᱸ ᱜᱤᱫᱽᱨᱟᱹᱣᱟᱜ ᱵᱷᱟᱜᱮ ᱥᱚᱢᱯᱚᱨᱠᱚ ᱵᱟᱝ ᱛᱟᱠᱚ, ᱩᱱᱠᱩ ᱜᱤᱫᱽᱨᱟᱹ ᱠᱚᱜᱮ ᱵᱟᱹᱲᱤᱡ ᱠᱚ ᱠᱟᱹᱢᱤᱭᱟ᱾ ᱚᱱᱟ ᱠᱷᱟᱹᱛᱤᱨ ᱚᱲᱟᱜ ᱨᱮᱱᱟᱜ, ᱥᱟᱶᱛᱟ ᱨᱮᱱᱟᱜ ᱟᱹᱰᱤ ᱠᱷᱚᱛᱤ ᱦᱩᱭᱩᱜᱼᱟ᱾ ᱟᱭᱳᱣᱟᱜ ᱥᱤᱠᱷᱱᱟᱹᱛ ᱪᱮᱛᱟᱱ, ᱟᱭᱳ ᱥᱟᱞᱟᱜ ᱜᱤᱫᱽᱨᱟᱹᱣᱟᱜ ᱥᱚᱢᱯᱚᱨᱠᱚ ᱪᱮᱛᱟᱱ ᱥᱟᱶᱛᱟ ᱨᱮᱱᱟᱜ ᱵᱳᱜᱮ ᱵᱟᱹᱲᱤᱡ ᱮ ᱱᱤᱨᱵᱷᱚᱨᱟ᱾ ᱜᱤᱫᱽᱨᱟᱹ ᱥᱟᱢᱟᱝ ᱨᱮ ᱦᱚᱲᱟᱜ ᱵᱳᱜᱮ ᱵᱟᱹᱲᱤᱡ ᱪᱚᱨᱪᱟ ᱩᱪᱤᱛ ᱵᱟᱝᱟ, ᱚᱱᱟᱜᱮ ᱜᱤᱫᱽᱨᱟᱹ ᱠᱚ ᱥᱮᱬᱟᱭᱟ᱾ ᱟᱭᱳ ᱵᱟᱵᱟ ᱠᱚ ᱵᱟᱹᱲᱤᱡ ᱰᱟᱦᱟᱨ ᱛᱮ ᱴᱟᱠᱟ ᱯᱚᱭᱥᱟ ᱠᱚ ᱨᱳᱡᱽᱜᱟᱨ ᱞᱮᱠᱷᱟᱱ ᱟᱨ ᱜᱤᱫᱽᱨᱟᱹ ᱚᱱᱟ ᱠᱚ ᱵᱟᱲᱟᱭ ᱧᱟᱢ ᱞᱮᱠᱷᱟᱱ, ᱜᱤᱫᱽᱨᱟᱹᱣᱟᱜ ᱪᱟᱦᱤᱫᱟ ᱟᱨ ᱟᱵᱫᱟᱨ ᱦᱚᱸ ᱵᱟᱹᱲᱛᱤ ᱤᱫᱤᱜᱼᱟ ᱫᱤᱱ ᱠᱮ ᱫᱤᱱ᱾ ᱚᱲᱟᱜ ᱠᱟᱹᱢᱤ ᱥᱟᱶᱛᱮ ᱚᱞᱚᱜ ᱯᱟᱲᱦᱟᱣ ᱥᱮᱬᱟ ᱟᱨ ᱠᱷᱮᱞᱟ ᱫᱷᱩᱞᱟ ᱨᱮ ᱩᱱᱠᱩ ᱩᱛᱥᱟᱦᱚ ᱮᱢ ᱫᱚᱨᱠᱟᱨ᱾ ᱜᱤᱫᱽᱨᱟᱹ ᱠᱚ ᱡᱷᱚᱛᱚᱢ ᱞᱮᱠᱟᱱᱟᱜ ᱜᱩᱱ ᱟᱛᱮ ᱜᱮᱠᱚ ᱡᱟᱱᱟᱢᱚᱜᱼᱟ᱾ ᱮᱸᱜᱟᱛᱟᱜ ᱥᱤᱠᱷᱱᱟᱹᱛ ᱛᱟᱞᱟᱛᱮ ᱚᱱᱟ ᱫᱚ ᱡᱷᱟᱞᱠᱟᱣ ᱨᱟᱠᱟᱵᱼᱟ᱾ ᱢᱤᱫᱴᱟᱝ ᱱᱟᱯᱟᱭ ᱯᱚᱨᱤᱵᱮᱥ ᱟᱨ ᱱᱟᱯᱟᱭ ᱥᱤᱠᱷᱱᱟᱹᱛ ᱛᱟᱞᱟᱛᱮ ᱜᱤᱫᱽᱨᱟᱹ ᱡᱷᱚᱛᱚᱢ ᱥᱮᱫ ᱛᱮᱭ ᱥᱚᱯᱷᱚᱞᱚᱜᱼᱟ ᱟᱨᱮ ᱞᱟᱦᱟ ᱪᱟᱞᱟᱜᱼᱟ᱾ ᱜᱤᱫᱽᱨᱟᱹ ᱪᱮᱛᱟᱱ ᱟᱭᱳ ᱵᱟᱵᱟᱣᱟᱜ ᱥᱟᱥᱚᱱ ᱥᱚᱦᱟᱜᱽ ᱛᱟᱦᱮᱱ ᱫᱚᱨᱠᱟᱨ᱾ ᱵᱤᱥᱤ ᱟᱫᱚᱨ ᱟᱨ ᱟᱵᱫᱟᱨ ᱢᱮᱴᱟᱣ ᱵᱟᱝ ᱵᱩᱜᱤᱭᱟ᱾ ᱩᱱᱤ ᱢᱚᱱᱮᱭᱟᱭ ᱟᱡ ᱪᱷᱟᱲᱟ ᱜᱷᱟᱨᱚᱸᱡᱽ ᱨᱮ ᱪᱮᱫ ᱜᱮ ᱵᱟᱝ ᱦᱩᱭᱩᱜᱼᱟ᱾ ᱠᱚᱭ ᱥᱟᱶᱛᱮ ᱡᱟᱦᱟᱱᱟᱜ ᱡᱤᱱᱤᱥ ᱜᱮ ᱵᱟᱭ ᱧᱟᱢ ᱞᱮᱠᱷᱟᱱ ᱩᱱᱤ ᱫᱚᱭ ᱡᱮᱫᱤᱜᱼᱟ᱾ ᱢᱤᱫᱴᱟᱝ ᱜᱤᱫᱽᱨᱟᱹ ᱡᱟᱱᱟᱢ ᱛᱚᱨᱟ ᱠᱷᱚᱱ ᱮᱸᱜᱟᱛ ᱴᱷᱮᱱ ᱜᱮᱭ ᱛᱟᱦᱮᱱᱟ᱾ ᱮᱸᱜᱟᱛ ᱴᱷᱮᱱ ᱠᱷᱚᱱ ᱡᱷᱚᱛᱚᱢᱟᱜ ᱮ ᱥᱮᱬᱟᱭᱟ᱾ ᱚᱱᱟᱛᱮ ᱮᱸᱜᱟᱛ ᱠᱚᱜᱮ ᱜᱤᱫᱽᱨᱟᱹ ᱨᱮᱱ ᱯᱳᱭᱞᱳ ᱢᱟᱪᱮᱫ᱾ ᱟᱨ ᱚᱲᱟᱜ ᱜᱮ ᱯᱳᱭᱞᱳ ᱤᱛᱩᱱ ᱟᱥᱲᱟ ᱥᱮ ᱵᱤᱫᱽᱫᱟᱹᱜᱟᱲ᱾ ᱜᱤᱫᱽᱨᱟᱹ ᱛᱤᱱᱟᱹᱜ ᱮ ᱢᱟᱨᱟᱝᱚᱜᱼᱟ, ᱢᱟᱨᱟᱝ ᱦᱚᱲᱮ ᱵᱮᱱᱟᱜᱼᱟ, ᱛᱤᱱᱟᱹᱜ ᱮ ᱵᱷᱟᱜᱮᱜᱼᱟ, ᱟᱭᱳᱣᱟᱜ ᱥᱤᱠᱷᱱᱟᱹᱛ ᱪᱮᱛᱟᱱ ᱜᱮ ᱚᱱᱟ ᱫᱚᱭ ᱱᱤᱨᱵᱷᱚᱨᱟ᱾ ᱜᱤᱫᱽᱨᱟᱹᱣᱟᱜ ᱥᱤᱠᱷᱱᱟᱹᱛ ᱤᱫᱤ ᱠᱟᱛᱮ ᱟᱭᱳ ᱦᱚᱲ ᱠᱚᱜᱮ ᱥᱚᱪᱮᱛᱚᱱ ᱦᱩᱭᱩᱜᱼᱟ᱾ ᱜᱤᱫᱽᱨᱟᱹ ᱥᱤᱠᱷᱱᱟᱹᱛ ᱛᱟᱞᱟᱛᱮ ᱢᱟᱹᱱᱢᱤ ᱞᱮᱠᱟᱱ ᱢᱟᱹᱱᱢᱤ ᱛᱮᱭᱟᱨ ᱨᱮᱱᱟᱜ ᱠᱤᱨᱭᱟᱹ ᱦᱟᱛᱟᱣ ᱦᱩᱭᱩᱜᱼᱟ ᱟᱭᱳ ᱠᱚᱜᱮ᱾ ᱟᱭᱳ ᱥᱮ ᱮᱸᱜᱟᱛ ᱜᱮ ᱜᱤᱫᱽᱨᱟᱹ ᱨᱮᱱ ᱯᱳᱭᱞᱳ ᱢᱟᱪᱮᱫ᱾ ᱱᱚᱣᱟ ᱥᱟᱛᱟᱢ ᱵᱟᱵᱚᱛ ᱛᱮ ᱟᱸᱡᱚᱢ ᱠᱮᱫᱟ ᱯᱮ ᱛᱷᱩᱛᱤ, ᱛᱷᱩᱛᱤ ᱠᱮᱫᱟᱭ ᱥᱩᱱᱫᱚᱨᱤ ᱥᱚᱨᱮᱱ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱞᱚᱠᱠᱷᱤᱨᱟᱢ ᱢᱩᱨᱢᱩᱣᱟᱜ ᱥᱮᱨᱮᱧ, ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱥᱟᱱᱛᱟᱲᱤ ᱥᱟᱶᱦᱮᱫ ᱨᱮ ᱠᱟᱞᱤᱨᱟᱢ ᱥᱚᱨᱮᱱᱟᱜ ᱮᱱᱮᱢ᱾ ᱱᱚᱣᱟ ᱵᱟᱵᱚᱛ ᱛᱮ ᱛᱷᱩᱛᱤ, ᱛᱷᱩᱛᱤᱭᱟᱭ ᱜᱳᱨᱟᱪᱟᱸᱫᱽ ᱢᱩᱨᱢᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱥᱮᱨᱮᱧ ᱫᱚ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾